ᱜᱟᱹᱠᱷᱩᱲᱟᱱ ᱠᱚ ᱧᱩᱢ ᱛᱮᱜᱮ ᱦᱩᱭᱩᱜᱼᱟ UN ᱢᱟᱹᱡᱷᱤ ᱥᱟᱨᱟᱜ ᱠᱟᱛᱷᱟ᱾ ᱱᱚᱰᱮ ᱧᱩᱢ ᱛᱮᱜᱮ ᱦᱩᱭᱩᱜᱼᱟ ᱟᱵᱚᱨᱮᱱ ᱨᱩᱯᱪᱟᱸᱫᱽ ᱦᱟᱸᱥᱫᱟᱜ ᱠᱟᱛᱷᱟ, ᱚᱱᱟ ᱥᱟᱶ ᱥᱟᱶᱛᱮ ᱥᱚᱨᱚᱜᱽᱯᱩᱨᱤ ᱨᱮ ᱞᱟᱦᱟ ᱟᱠᱟᱱ ᱟᱵᱚᱨᱮᱱ ᱡᱚᱫᱩᱢᱩᱱᱤᱭᱟᱜ ᱠᱟᱛᱷᱟ ᱧᱩᱢ ᱛᱮᱜᱮ ᱦᱩᱭᱩᱜᱼᱟ᱾ ᱱᱚᱣᱟ ᱥᱟᱶ ᱥᱟᱶᱛᱮ ᱧᱩᱢ ᱛᱮᱜᱮ ᱦᱩᱭᱩᱜᱼᱟ ᱟᱭ ᱥᱚᱨᱮᱱ ᱛᱟᱢᱟᱢ ᱜᱟᱹᱠᱷᱩᱲᱟᱱ ᱚᱱᱚᱞᱤᱭᱟᱹ ᱠᱚ, ᱡᱟᱦᱟᱸᱭ ᱠᱚᱫᱚ ᱠᱚ ᱩᱭᱦᱟᱹᱨ ᱞᱮᱫ ᱛᱟᱦᱮᱸᱭᱟ ᱦᱟᱯᱮᱱ ᱫᱤᱱ ᱨᱮ ᱟᱵᱚᱣᱟᱜ ᱥᱟᱶᱦᱮᱫ ᱨᱮᱱᱟᱜ ᱞᱟᱦᱟᱱᱛᱤ, ᱟᱨ ᱱᱚᱣᱟ ᱥᱟᱶᱦᱮᱫ ᱨᱮᱱᱟᱜ ᱞᱟᱦᱟᱱᱛᱤ ᱫᱚ ᱱᱩᱠᱩ ᱚᱱᱚᱞᱤᱭᱟᱹ ᱠᱚ ᱞᱟᱦᱟ ᱤᱫᱤ ᱫᱟᱲᱮᱭᱟᱜᱼᱟ᱾ ᱩᱱᱠᱩᱣᱟᱜ ᱠᱚᱞᱚᱢ ᱰᱟᱱᱴᱤᱡ ᱜᱮ ᱢᱤᱫ ᱫᱤᱱ ᱦᱤᱞᱳᱜ ᱢᱤᱫᱴᱮᱱ ᱴᱚᱴᱷᱟ ᱠᱷᱚᱱ, ᱢᱤᱫᱴᱮᱱ ᱟᱛᱳ ᱫᱤᱥᱚᱢ ᱠᱷᱚᱱ ᱫᱤᱥᱚᱢ ᱨᱮᱱᱟᱜ ᱥᱚᱨᱮᱥ ᱡᱟᱭᱜᱟ ᱨᱮ ᱥᱮᱴᱮᱨᱚᱜᱼᱟ᱾ ᱱᱚᱣᱟ ᱥᱟᱶ ᱥᱟᱶᱛᱮ ᱟᱨᱚ ᱠᱚ ᱩᱭᱦᱟᱹᱨ ᱞᱮᱫ ᱛᱟᱦᱮᱸᱭᱟ ᱩᱱᱠᱩ ᱡᱮ ᱥᱩᱫᱷᱩ ᱵᱷᱟᱨᱚᱛ ᱫᱤᱥᱚᱢ ᱫᱚ ᱵᱟᱝ, ᱟᱵᱚᱨᱮᱱ ᱚᱱᱚᱞᱤᱭᱟᱹ ᱠᱚᱣᱟᱜ ᱜᱟᱜ ᱜᱟᱵᱟᱱ ᱠᱟᱹᱦᱱᱤ, ᱜᱟᱜ ᱜᱟᱵᱟᱱ ᱚᱱᱚᱬᱦᱮ ᱥᱟᱶ ᱥᱟᱶᱛᱮ ᱟᱠᱚᱣᱟᱜ ᱥᱟᱶᱦᱮᱫ ᱜᱟᱵᱟᱱ ᱠᱚ ᱫᱷᱟᱹᱨᱛᱤ ᱡᱟᱠᱟᱛ ᱨᱮ ᱡᱷᱟᱠ ᱡᱷᱟᱠ ᱡᱷᱟᱞᱠᱟᱜᱼᱟ᱾ ᱮᱱᱟᱝ ᱜᱮ ᱢᱚᱦᱟᱢᱚᱦᱤᱢ ᱨᱟᱥᱴᱨᱚᱯᱚᱛᱤ ᱢᱮᱱ ᱠᱮᱜᱼᱟᱭ, ᱟᱵᱚᱣᱟᱜ ᱚᱞ ᱵᱤᱞ ᱠᱚᱦᱚᱸ ᱡᱩᱫᱤ ᱮᱴᱟᱜ ᱯᱟᱹᱨᱥᱤ ᱛᱮ ᱟᱵᱚ ᱵᱚᱱ ᱛᱚᱨᱡᱚᱢᱟᱭᱟ, ᱛᱚᱵᱮ ᱮᱱᱟ ᱮᱴᱟᱜ ᱯᱟᱹᱨᱥᱤ ᱨᱮᱱ, ᱮᱴᱟᱜ ᱥᱟᱶᱦᱮᱫ ᱨᱮᱱ ᱦᱚᱲ ᱠᱚ ᱟᱵᱚᱣᱟᱜ ᱥᱟᱶᱦᱮᱫ ᱨᱮᱱᱟᱜ ᱦᱟᱢᱟᱞ ᱠᱚ ᱵᱩᱡᱷᱟᱹᱣ ᱛᱤᱭᱳᱜᱟ, ᱟᱵᱚᱣᱟᱜ ᱥᱟᱶᱦᱮᱫ ᱨᱮᱱᱟᱜ ᱜᱟᱵᱮ ᱠᱚ ᱟᱹᱭᱠᱟᱹᱣᱟ, ᱟᱨ ᱚᱱᱟ ᱜᱟᱵᱮ ᱡᱚᱠᱷᱚᱱ ᱠᱚ ᱟᱸᱜᱚᱪᱟ, ᱩᱱ ᱮᱱᱟ ᱟᱵᱚᱣᱟᱜ ᱱᱚᱣᱟ ᱥᱟᱱᱛᱟᱲᱤ ᱯᱟᱹᱨᱥᱤ ᱥᱟᱶᱦᱮᱫ ᱫᱷᱟᱹᱨᱛᱤ ᱡᱟᱠᱟᱛ ᱨᱮ ᱢᱤᱫᱴᱮᱱ ᱥᱚᱨᱮᱥ ᱴᱷᱟᱶ ᱨᱮ ᱥᱮᱴᱮᱨᱚᱜᱼᱟ᱾ ᱯᱟᱹᱛᱭᱟᱹᱣ ᱢᱮᱱᱟᱜᱼᱟ, ᱟᱵᱚᱣᱟᱜ ᱥᱟᱱᱛᱟᱲᱤ ᱯᱟᱹᱨᱥᱤ ᱦᱚᱸ ᱢᱤᱫ ᱫᱤᱱ ᱦᱤᱞᱳᱜ ᱫᱷᱟᱹᱨᱛᱤ ᱡᱟᱠᱟᱛ ᱨᱮᱱᱟᱜ ᱱᱳᱵᱮᱞ ᱯᱨᱟᱭᱤᱡᱽ ᱮ ᱦᱟᱢᱮᱴ ᱟᱹᱜᱩᱭᱟ᱾ ᱪᱮᱫᱟᱜ ᱥᱮ ᱱᱤᱛᱚᱜ ᱡᱟᱦᱟᱸ ᱞᱟᱦᱟᱱᱛᱤ ᱡᱩᱜᱽ ᱨᱮ ᱧᱮᱞᱚᱜ ᱠᱟᱱᱟ, ᱟᱵᱚᱨᱮᱱ ᱚᱱᱚᱞᱤᱭᱟᱹ ᱟᱹᱰᱤ ᱟᱹᱰᱤ ᱠᱮᱴᱮᱡ ᱟᱨ ᱟᱹᱰᱤ ᱥᱚᱨᱮᱥ ᱠᱚ ᱚᱞᱮᱫ ᱛᱟᱵᱚᱱᱟ, ᱡᱟᱦᱟᱸ ᱚᱞ ᱠᱚᱫᱚ ᱫᱷᱟᱹᱨᱛᱤ ᱡᱟᱠᱟᱛ ᱨᱮᱱ ᱢᱟᱱᱣᱟ ᱠᱚᱭ ᱩᱫᱽᱜᱟᱹᱣ ᱫᱟᱲᱮᱭᱟᱠᱚᱣᱟ, ᱢᱤᱫᱴᱮᱱ ᱥᱚᱢᱟᱡᱽ, ᱢᱤᱫᱴᱮᱱ ᱥᱳᱥᱟᱭᱴᱤ ᱞᱟᱦᱟ ᱤᱫᱤ ᱫᱟᱲᱮᱭᱟᱜᱼᱟ, ᱢᱤᱫᱴᱮᱱ ᱫᱷᱟᱹᱨᱛᱤ ᱦᱚᱸ ᱞᱟᱦᱟ ᱤᱫᱤ ᱫᱟᱲᱮᱭᱟᱜᱼᱟ᱾ ᱱᱚᱣᱟ ᱫᱚ ᱢᱤᱫᱴᱮᱱ ᱚᱱᱚᱞᱤᱭᱟᱹ ᱟᱜ ᱜᱟᱵᱟᱱ᱾ ᱪᱮᱫᱟᱜ ᱥᱮ ᱱᱚᱰᱮ ᱧᱮᱞ ᱟᱠᱟᱱᱟ ᱡᱮ ᱫᱷᱟᱹᱨᱛᱤ ᱡᱟᱠᱟᱛ ᱨᱮ ᱡᱟᱦᱟᱸ ᱚᱱᱚᱞᱤᱭᱟᱹ ᱠᱚ ᱱᱳᱵᱮᱞ ᱯᱨᱟᱭᱤᱡᱽ ᱠᱚ ᱧᱟᱢᱮᱜᱼᱟ, ᱩᱱᱠᱩᱣᱟᱜ ᱚᱱᱟ ᱠᱟᱹᱦᱱᱤ ᱠᱚ ᱧᱮᱞ ᱟᱠᱟᱱᱟ, ᱚᱸᱰᱮ ᱫᱚ ᱥᱩᱫᱷᱩ ᱢᱤᱫᱴᱮᱱ ᱴᱚᱴᱷᱟ ᱮᱞᱟᱠᱟ ᱥᱩᱢᱩᱝ ᱨᱮᱫᱚ ᱩᱱᱠᱩᱣᱟᱜ ᱚᱞ ᱵᱤᱞ ᱫᱚ ᱛᱷᱤᱨ ᱫᱚ ᱵᱟᱹᱱᱩᱜᱼᱟ᱾ ᱩᱱᱠᱩᱣᱟᱜ ᱚᱞ ᱵᱤᱞ ᱫᱚ ᱫᱷᱟᱹᱨᱛᱤ ᱡᱟᱠᱟᱛ ᱨᱮᱱ ᱢᱟᱱᱣᱟ ᱨᱮᱱᱟᱜ ᱠᱟᱛᱷᱟ ᱨᱮ ᱥᱟᱵ ᱨᱟᱠᱟᱵ ᱟᱠᱟᱱᱟ᱾ ᱟᱹᱰᱤ ᱫᱤᱱ ᱠᱷᱚᱱᱟᱜ ᱤᱧᱦᱚᱸ ᱱᱚᱣᱟ ᱱᱳᱵᱮᱞ ᱯᱨᱟᱭᱤᱡᱽ ᱨᱮᱱᱟᱜ ᱠᱚᱢᱤᱴᱤ ᱥᱮ ᱱᱳᱵᱮᱞ ᱡᱟᱦᱟᱸ ᱠᱚᱠᱚ ᱧᱟᱢᱮᱜᱼᱟ, ᱚᱱᱠᱟᱱ ᱚᱱᱚᱞᱤᱭᱟᱹ ᱠᱚᱣᱟᱜ ᱚᱞ ᱵᱤᱞ ᱠᱚᱧ ᱜᱷᱟᱱᱴᱟ ᱵᱟᱲᱟᱭᱮᱫ ᱛᱟᱦᱮᱸᱜᱼᱟ᱾ ᱮᱵᱚᱝ ᱚᱱᱟ ᱞᱮᱠᱟ ᱛᱮᱜᱮ ᱟᱵᱚ ᱦᱚᱸ ᱪᱤᱠᱟᱹ ᱞᱮᱠᱟᱛᱮ ᱚᱱᱟ ᱡᱟᱭᱜᱟ ᱨᱮ ᱟᱵᱚ ᱥᱟᱱᱛᱟᱲᱤ ᱯᱟᱹᱨᱥᱤ ᱨᱮᱱ ᱚᱱᱚᱞᱤᱭᱟᱹ ᱠᱚᱣᱟᱜ ᱚᱞᱵᱤᱞ ᱠᱚ ᱚᱸᱰᱮ ᱴᱷᱟᱶ ᱮ ᱧᱟᱢᱟ, ᱱᱚᱣᱟ ᱦᱚᱸ ᱠᱩᱠᱢᱩ ᱧᱮᱞ ᱟᱠᱟᱱ ᱜᱮᱭᱟ ᱮᱵᱚᱝ ᱠᱩᱨᱩᱢᱩᱴᱩ ᱟᱠᱟᱱ ᱜᱮᱭᱟ᱾ ᱪᱮᱫᱟᱜ ᱥᱮ ᱟᱵᱚᱣᱟᱜ ᱟᱭᱢᱟ ᱠᱩᱨᱩᱢᱩᱴᱩ ᱜᱮ ᱱᱤᱛᱚᱜ ᱡᱟᱦᱟᱸᱭ ᱟᱵᱚᱨᱮᱱ ᱚᱱᱚᱞᱤᱭᱟᱹ ᱠᱚ ᱩᱭᱦᱟᱹᱨ ᱵᱷᱟᱵᱽᱱᱟᱭᱮᱫ ᱠᱚ, ᱚᱱᱟ ᱫᱷᱟᱹᱨᱛᱤ ᱡᱟᱠᱟᱛ ᱨᱮ ᱥᱟᱹᱨᱤ ᱩᱛᱟᱹᱨ ᱟᱠᱟᱱᱟ᱾ ᱢᱮᱱᱢᱟ ᱱᱚᱰᱮ ᱟᱭᱥᱣᱟ ᱱᱚᱜᱼᱚᱭ ᱱᱩᱱ ᱢᱟᱨᱟᱝ ᱪᱷᱟᱛᱟ ᱩᱢᱩᱞ, ᱢᱤᱫ ᱥᱚᱢᱚᱭ ᱡᱟᱦᱟᱸ ᱦᱩᱰᱤᱧ ᱦᱩᱰᱤᱧ ᱫᱟᱨᱮ ᱛᱟᱦᱮᱸ ᱠᱟᱱᱟ, ᱱᱤᱛᱚᱜ ᱫᱚ ᱚᱱᱟ ᱫᱚ ᱵᱟᱲᱮ ᱫᱟᱨᱮ ᱞᱮᱠᱟ ᱪᱟᱢᱯᱮᱲ ᱟᱠᱟᱱᱟ᱾ ᱱᱤᱛᱚᱜ ᱫᱚ ᱜᱚᱴᱟ ᱫᱷᱟᱹᱨᱛᱤ ᱨᱮ ᱚᱱᱟ ᱯᱟᱥᱱᱟᱣ ᱟᱠᱟᱱᱟ᱾ ᱮᱵᱚᱝ ᱱᱚᱣᱟ ᱪᱷᱟᱛᱟ ᱩᱢᱩᱞ ᱨᱮ ᱟᱵᱚᱨᱮᱱ ᱚᱱᱚᱞᱤᱭᱟᱹ ᱠᱚ ᱪᱮᱬᱮ ᱪᱩᱯᱲᱤ ᱞᱮᱠᱟ ᱱᱚᱰᱮ ᱩᱢᱩᱞ ᱟᱥᱨᱚᱭ ᱠᱚ ᱧᱟᱢ ᱟᱠᱟᱫᱼᱟ ᱟᱨ ᱱᱟᱭᱛᱮ ᱱᱟᱯᱟᱭ ᱛᱮ ᱟᱠᱚ ᱟᱠᱚᱣᱟᱜ ᱜᱟᱜ ᱜᱟᱵᱟᱱ ᱠᱟᱹᱦᱱᱤ ᱠᱚᱠᱚ ᱢᱟᱱᱮ ᱜᱟᱦᱟᱣ ᱤᱫᱤᱭᱮᱫᱼᱟ ᱥᱮ ᱞᱟᱦᱟ ᱤᱫᱤᱭᱟ ᱟᱠᱚ ᱥᱟᱶᱦᱮᱫ ᱠᱟᱛᱷᱟ ᱠᱚ᱾ ᱛᱚ ᱱᱚᱰᱮᱧ ᱢᱮᱱᱟ, ᱟᱭᱥᱣᱟ ᱠᱩᱨᱩᱢᱩᱴᱩ ᱟᱨ ᱠᱟᱹᱢᱤ ᱡᱟᱦᱟᱸ ᱠᱚ ᱱᱩᱱᱫᱤᱱ ᱠᱩᱠᱢᱩ ᱦᱩᱭ ᱟᱠᱟᱱᱟ, ᱚᱱᱟ ᱠᱚ ᱵᱷᱤᱛᱤᱨ ᱨᱮ ᱮᱱᱟᱝ ᱜᱮᱵᱚᱱ ᱟᱸᱡᱚᱢ ᱠᱮᱜᱼᱟ ᱡᱮ ᱟᱭᱥᱣᱟ ᱱᱚᱝᱠᱟᱭ ᱠᱩᱨᱩᱢᱩᱴᱩ ᱞᱮᱜᱼᱟ, ᱠᱩᱠᱢᱩ ᱞᱮᱜᱼᱟᱭ᱾ ᱱᱚᱣᱟ ᱠᱩᱠᱢᱩ ᱫᱚ ᱡᱩᱫᱤᱭᱳ ᱛᱮᱦᱮᱧ ᱟᱵᱚᱨᱮᱱ ᱵᱟᱹᱱᱩᱜ ᱜᱮ ᱨᱮᱦᱚᱸ, ᱡᱚᱫᱩᱢᱩᱱᱤ ᱵᱮᱥᱨᱟ ᱡᱚᱠᱷᱚᱱᱮ ᱛᱟᱦᱮᱸ ᱠᱟᱱᱟ, ᱩᱱ ᱫᱚ ᱨᱟᱢᱱᱟᱛᱷ ᱠᱳᱵᱤᱱᱫ ᱛᱟᱦᱮᱸ ᱠᱟᱱᱟᱭ ᱵᱷᱟᱨᱚᱛ ᱨᱮᱱ ᱨᱟᱥᱴᱨᱚᱯᱚᱛᱤ, ᱩᱱ ᱠᱷᱚᱱᱟᱜ ᱜᱮ ᱠᱩᱨᱩᱢᱩᱴᱩ ᱫᱚ ᱪᱷᱩᱴᱟᱹᱣ ᱦᱩᱭ ᱞᱮᱱ ᱛᱟᱦᱮᱸᱜᱼᱟ᱾ ᱚᱱᱟ ᱫᱚ ᱦᱚᱭᱛᱳ ᱰᱮᱴ ᱛᱟᱦᱮᱸ ᱠᱟᱱᱟ 20ᱥᱮ ᱢᱟᱨᱪ 2021᱾ ᱩᱱ ᱥᱚᱢᱚᱭ ᱠᱷᱮᱨᱣᱟᱞ ᱫᱟ ᱟᱨ ᱤᱧ ᱯᱳᱭᱞᱳ ᱨᱟᱥᱴᱨᱚᱯᱚᱛᱤ ᱨᱟᱢᱱᱟᱛᱷ ᱠᱳᱵᱤᱱᱫ ᱥᱟᱶ ᱞᱤᱧ ᱧᱟᱯᱟᱢᱟ᱾ ᱩᱱ ᱠᱷᱚᱱᱟᱜ ᱜᱮ ᱡᱟᱦᱟᱸ ᱡᱚᱫᱩᱢᱩᱱᱤ ᱵᱮᱥᱨᱟᱭ ᱞᱟᱹᱭ ᱞᱮᱫᱟ ᱡᱮ ᱟᱵᱚ ᱦᱚᱸ ᱟᱵᱚ ᱚᱱᱟ ᱥᱟᱱᱛᱟᱲᱤ ᱯᱟᱹᱨᱥᱤ ᱥᱟᱶᱦᱮᱫ ᱨᱮᱱᱟᱜ ᱦᱮᱞᱢᱮᱞ ᱨᱮ ᱨᱟᱥᱴᱨᱚᱯᱚᱛᱤ ᱵᱚᱱ ᱟᱹᱜᱩᱭᱮᱭᱟ, ᱡᱩᱫᱤᱭᱳ ᱵᱟᱹᱱᱩᱜ ᱜᱮᱭᱟ, ᱢᱮᱱᱠᱷᱟᱱ ᱩᱱᱤ ᱡᱟᱦᱟᱸ ᱞᱩᱛᱩᱨ ᱨᱮ ᱨᱮᱵᱮᱫ ᱦᱚᱴᱚ ᱟᱹᱫᱤᱧ ᱛᱟᱦᱮᱸᱜᱼᱟ, ᱡᱟᱦᱟᱸᱭ ᱱᱤᱛᱚᱜ ᱟᱭᱥᱣᱟ ᱨᱮᱱ ᱠᱚᱢᱤᱴᱤ ᱱᱩᱠᱩ ᱴᱷᱮᱱ ᱯᱟᱥᱱᱟᱣ ᱠᱟᱛᱮ ᱥᱟᱱᱟᱢ ᱠᱚᱣᱟᱜ ᱠᱩᱨᱩᱢᱩᱴᱩ ᱛᱟᱞᱟᱛᱮ ᱟᱹᱰᱤ ᱫᱷᱟᱣ ᱪᱷᱩᱴᱟᱹᱣ ᱦᱩᱭ ᱠᱟᱱᱟ᱾ ᱟᱡ ᱨᱟᱥᱴᱨᱚᱯᱚᱛᱤ ᱟᱹᱜᱩ ᱞᱟᱹᱜᱤᱫ ᱟᱹᱰᱤ ᱫᱷᱟᱣ ᱠᱩᱨᱩᱢᱩᱴᱩ ᱦᱩᱭ ᱠᱟᱱᱟ᱾ ᱱᱚᱰᱮ ᱟᱭᱥᱣᱟ ᱨᱮᱱ ᱠᱚᱢᱤᱴᱤ ᱠᱚ ᱥᱮᱛᱟᱜ ᱟᱹᱭᱩᱵ ᱡᱟᱹᱯᱤᱫ ᱵᱟᱹᱱᱩᱜ, ᱮᱱᱛᱮ ᱨᱮᱦᱚᱸ ᱪᱟᱞᱟᱣ ᱦᱩᱭ ᱠᱟᱱᱟ ᱫᱤᱞᱞᱤ ᱛᱮ᱾ ᱡᱚᱠᱷᱚᱱ ᱜᱮ ᱟᱞᱮ ᱚᱸᱰᱮ ᱮᱯᱚᱭᱮᱱᱴᱢᱮᱱᱴ ᱞᱮ ᱦᱟᱛᱟᱣ ᱟᱠᱟᱫᱼᱟ, ᱮᱯᱚᱭᱮᱱᱴᱢᱮᱱᱴ ᱦᱟᱛᱟᱣ ᱠᱟᱛᱮ ᱨᱮᱦᱚᱸ ᱵᱟᱞᱮ ᱧᱟᱢ ᱟᱠᱟᱫᱼᱟ᱾ ᱮᱱᱛᱮ ᱨᱮᱦᱚᱸ ᱫᱤᱞᱞᱤ ᱨᱮ ᱟᱞᱮ ᱚᱸᱵᱟᱜ ᱡᱟᱯᱟᱜ ᱞᱮ ᱛᱟᱦᱮᱸ ᱠᱟᱱᱟ ᱢᱤᱫ ᱫᱤᱱ, ᱵᱟᱨ ᱥᱤᱧ, ᱢᱚᱬᱮ ᱢᱟᱦᱟ, ᱥᱟᱛ ᱫᱤᱱ ᱫᱷᱩᱨᱤᱭᱟᱹ᱾ ᱱᱤᱭᱟᱹ ᱵᱮᱜᱚᱨ ᱟᱨᱚ ᱢᱮᱱ ᱜᱟᱱᱚᱜᱼᱟ, ᱡᱚᱠᱷᱚᱱ ᱯᱚᱫᱽᱢᱚᱥᱨᱤ ᱮᱣᱟᱨᱰ ᱠᱷᱮᱨᱣᱟᱞ ᱫᱟᱭ ᱧᱟᱢᱟ, ᱤᱱᱟᱹ ᱥᱚᱢᱚᱭ ᱤᱧ ᱯᱨᱚᱫᱷᱟᱱ ᱢᱚᱱᱛᱨᱤ ᱥᱟᱝ 2 ᱢᱤᱱᱤᱴ ᱨᱚᱲ ᱨᱮᱱᱟᱜ ᱫᱟᱣ ᱤᱧ ᱧᱟᱢ ᱞᱮᱫ ᱛᱟᱦᱮᱸᱫ ᱪᱟ ᱪᱚᱠᱨᱚ ᱨᱮ, ᱮᱵᱚᱝ ᱚᱸᱰᱮ ᱟᱵᱚᱣᱟᱜ ᱥᱟᱱᱛᱟᱲᱤ ᱯᱟᱹᱨᱥᱤ ᱞᱟᱦᱟᱱᱛᱤ ᱨᱮᱱᱟᱜ ᱠᱟᱛᱷᱟ ᱨᱚᱲ ᱟᱠᱟᱱᱟ᱾ ᱚᱸᱰᱮ ᱱᱤᱭᱟᱹ ᱨᱚᱲ ᱟᱠᱟᱱᱟ, ᱟᱭᱥᱣᱟ ᱨᱮᱱ ᱯᱨᱮᱥᱤᱰᱮᱱᱴ ᱞᱮᱠᱟᱛᱮ ᱞᱟᱹᱭ ᱟᱠᱟᱫᱼᱟ ᱡᱮ ᱢᱟᱱᱚᱱᱤᱭᱚ ᱯᱨᱚᱫᱷᱟᱱ ᱢᱚᱱᱛᱨᱤ ᱡᱟᱦᱟᱸᱭ ᱱᱚᱨᱮᱱᱫᱨᱚ ᱢᱳᱫᱤ ᱴᱷᱮᱱ ᱡᱮ ᱟᱞᱮ ᱥᱟᱱᱛᱟᱲᱤ ᱯᱟᱹᱨᱥᱤ ᱞᱟᱦᱟᱱᱛᱤ ᱞᱟᱹᱜᱤᱫ ᱟᱢ ᱩᱭᱦᱟᱹᱨ ᱦᱩᱭ ᱟᱢᱟ, ᱤᱧ ᱚᱞ ᱤᱱᱰᱤᱭᱟ ᱥᱟᱱᱛᱟᱞᱤ ᱨᱟᱭᱴᱟᱨᱥ ᱨᱮᱱ ᱯᱟᱨᱥᱮᱛ ᱞᱮᱠᱟᱛᱮ ᱟᱢ ᱥᱟᱢᱟᱝ ᱨᱮᱧ ᱨᱚᱯᱚᱲ ᱠᱟᱱᱟ᱾ ᱮᱵᱚᱝ ᱱᱤᱭᱟᱹ ᱵᱮᱜᱚᱨ ᱟᱨᱚ ᱡᱟᱦᱟᱸ 16 ᱰᱤᱥᱮᱢᱵᱚᱨ 2021 ᱡᱟᱦᱟᱸ ᱪᱟᱞᱟᱣ ᱦᱩᱭ ᱞᱮᱱᱟ ᱰᱮᱞᱤᱜᱮᱥᱚᱱ ᱱᱚᱰᱮ, ᱢᱟᱱᱮ ᱥᱮᱱᱴᱨᱟᱞ ᱠᱚᱢᱤᱴᱤ ᱯᱟᱦᱴᱟ ᱥᱮᱫ ᱠᱷᱚᱱ, ᱩᱱ ᱚᱠᱛᱚ ᱨᱮ ᱱᱚᱰᱮ ᱟᱵᱚ ᱢᱮᱱᱟᱭ ᱛᱟᱵᱚᱱᱟ ᱯᱨᱚᱯᱷᱮᱥᱚᱨ ᱥᱨᱤᱯᱚᱛᱤ ᱴᱩᱰᱩ ᱜᱚᱢᱠᱮ, ᱩᱱᱤᱭᱟᱜ ᱡᱟᱦᱟᱸ ᱵᱚᱦᱤ, ᱡᱟᱦᱟᱸ ᱫᱚ ᱥᱚᱝᱵᱤᱫᱷᱟᱱ ᱪᱮᱛᱟᱱ ᱨᱮ ᱚᱞ ᱟᱠᱟᱱᱟ, ᱚᱱᱟ ᱱᱚᱰᱮ ᱦᱳᱢ ᱮᱯᱷᱮᱭᱟᱨᱥ, ᱯᱨᱚᱫᱷᱟᱱ ᱢᱚᱱᱛᱨᱤ, ᱡᱚᱛᱚ ᱫᱚᱯᱛᱚᱨ ᱨᱮ ᱮᱢ ᱞᱮᱱ ᱛᱟᱦᱮᱸᱜᱼᱟ᱾ ᱚᱱᱟ ᱫᱚ ᱠᱚᱱᱥᱴᱤᱴᱤᱭᱩᱥᱚᱱ ᱩᱱ ᱥᱚᱢᱚᱭ ᱫᱚ ᱢᱟᱱᱮ ᱨᱳᱢᱟᱱ ᱟᱠᱷᱚᱨ, ᱫᱮᱵᱽᱱᱟᱜᱚᱨᱤ ᱟᱠᱷᱚᱨ ᱛᱮᱠᱚ ᱚᱞᱮᱫ ᱛᱟᱦᱮᱸᱜᱼᱟ, ᱚᱱᱟ ᱵᱤᱨᱩᱫᱷ ᱞᱮᱫ ᱛᱟᱦᱮᱸᱜᱼᱟ ᱟᱭᱥᱣᱟ᱾ ᱟᱨ ᱚᱱᱟᱨᱮ ᱡᱟᱛᱮ ᱚᱞ ᱪᱤᱠᱤ ᱛᱮ ᱚᱞᱚᱜᱚᱜ ᱢᱟ, ᱱᱚᱣᱟ ᱠᱟᱛᱷᱟ ᱦᱚᱸ ᱨᱚᱲ ᱞᱮᱱᱟ᱾ ᱟᱨ ᱚᱱᱟ ᱚᱞ ᱪᱤᱠᱤ ᱛᱮ ᱚᱞᱚᱜ ᱞᱟᱹᱜᱤᱫ ᱛᱮ ᱦᱚᱲ ᱵᱟᱹᱱᱩᱜ ᱠᱚ ᱦᱚᱛᱮ ᱛᱮ ᱚᱸᱰᱮ ᱡᱟᱦᱟᱸ ᱦᱳᱢ ᱮᱯᱷᱮᱭᱟᱨᱥ ᱨᱮ ᱚᱱᱟ ᱠᱚᱨᱮ ᱡᱟᱛᱮ ᱦᱚᱲ ᱠᱚ ᱨᱤᱠᱨᱩᱴᱚᱜ ᱢᱟ, ᱚᱱᱟ ᱞᱟᱹᱜᱤᱫ ᱛᱮᱦᱚᱸ ᱫᱟᱹᱵᱤ ᱫᱚᱦᱚ ᱦᱩᱭ ᱞᱮᱱᱟ᱾ ᱱᱤᱛᱚᱜ ᱯᱩᱱ ᱦᱚᱲ ᱚᱱᱟ ᱡᱟᱭᱜᱟ ᱨᱮᱠᱚ ᱨᱤᱠᱨᱩᱴᱚᱜ ᱠᱟᱱᱟ᱾ ᱥᱤᱞ ᱨᱮ ᱞᱟᱹᱭ ᱦᱩᱭ ᱠᱟᱱᱟ, ᱥᱤᱞ ᱨᱮ ᱦᱚᱲ ᱵᱟᱹᱱᱩᱜ ᱠᱚᱣᱟ, ᱚᱸᱰᱮ ᱦᱚᱸ ᱱᱤᱛᱚᱜ ᱫᱚᱠᱚ ᱨᱤᱠᱨᱩᱴᱚᱜ ᱠᱟᱱᱟ᱾ ᱟᱨ ᱚᱱᱟ ᱞᱮᱠᱟᱛᱮ ᱡᱟᱦᱟᱸ ᱠᱟᱹᱢᱤ ᱦᱚᱨᱟ ᱥᱟᱵ ᱦᱩᱭ ᱞᱮᱱᱟ, ᱚᱱᱟ ᱨᱮᱱᱟᱜ ᱠᱟᱹᱢᱤ ᱦᱚᱨᱟ ᱵᱷᱤᱛᱤᱨ ᱨᱤᱧ ᱢᱮᱱᱟ, ᱟᱵᱚ ᱟᱭᱥᱣᱟ ᱯᱟᱦᱴᱟ ᱥᱮᱫ ᱠᱷᱚᱱ ᱤᱭᱩᱱᱮᱥᱠᱳ ᱟᱵᱚᱨᱮᱱ ᱯᱨᱚᱛᱤᱱᱤᱫᱷᱤ ᱚᱸᱰᱮ ᱵᱷᱮᱡᱟ ᱦᱩᱭ ᱞᱮᱱᱟ ᱢᱚᱫᱚᱱ ᱢᱳᱦᱚᱱ ᱥᱚᱨᱮᱱᱟᱜ ᱧᱩᱛᱩᱢ᱾ ᱚᱸᱰᱮ ᱮᱰᱵᱷᱟᱱᱥ ᱞᱤᱥᱴ ᱨᱮ ᱡᱩᱫᱤ ᱵᱚᱱ ᱧᱮᱞᱟ, ᱚᱸᱰᱮ ᱢᱚᱫᱚᱱ ᱢᱳᱦᱚᱱ ᱥᱚᱨᱮᱱᱟᱜ ᱧᱩᱛᱩᱢ ᱤᱭᱩᱱᱮᱥᱠᱳ ᱨᱮ ᱡᱩᱫᱤᱭᱳ ᱨᱟᱠᱟᱵ ᱟᱠᱟᱱᱟ, ᱢᱮᱱᱠᱷᱟᱱ ᱱᱚᱰᱮ ᱥᱚᱨᱟᱥᱴᱨᱚ ᱫᱚᱯᱛᱚᱨᱟᱜ ᱯᱟᱨᱢᱤᱥᱚᱱ ᱵᱟᱭ ᱧᱟᱢ ᱞᱮᱫ ᱠᱷᱟᱹᱛᱤᱨ ᱟᱵᱚᱨᱮᱱ ᱯᱨᱚᱛᱤᱱᱤᱫᱷᱤ ᱞᱮᱠᱟᱛᱮ ᱵᱟᱵᱚᱱ ᱧᱟᱢ ᱟᱠᱟᱫᱮᱭᱟ᱾ ᱢᱮᱱᱠᱷᱟᱱ ᱠᱩᱥᱤ ᱟᱨ ᱨᱟᱹᱥᱠᱟᱹ ᱨᱮᱱᱟᱜ ᱠᱟᱛᱷᱟ ᱫᱚ ᱱᱤᱭᱟᱹ ᱠᱟᱱᱟ ᱡᱮ ᱚᱸᱰᱮ ᱵᱟᱵᱚᱱ ᱧᱟᱢ ᱟᱠᱟᱫᱮᱭᱟ, ᱮᱱᱛᱮ ᱨᱮᱦᱚᱸ ᱟᱵᱚᱨᱮᱱ ᱰᱚᱠᱴᱚᱨ, ᱰᱚᱠᱴᱚᱨ ᱫᱚ ᱵᱟᱝ, ᱯᱨᱚᱯᱷᱮᱥᱚᱨ ᱥᱨᱤᱯᱚᱛᱤ ᱴᱩᱰᱩ ᱜᱚᱢᱠᱮ ᱥᱯᱮᱱ ᱨᱮ ᱟᱵᱚ ᱥᱟᱱᱛᱟᱲᱤ ᱯᱟᱹᱨᱥᱤ, ᱥᱟᱶᱦᱮᱫ, ᱠᱟᱞᱪᱟᱨ, ᱱᱚᱣᱟ ᱠᱚ ᱤᱫᱤ ᱠᱟᱛᱮ ᱟᱵᱚ ᱚᱸᱰᱮ ᱡᱳᱜᱽᱫᱟᱱ ᱨᱮᱱᱟᱜ ᱥᱩᱡᱳᱜᱽ ᱮ ᱧᱟᱢ ᱟᱠᱟᱫ ᱛᱟᱵᱚᱱᱟ᱾ ᱛᱟᱦᱞᱮ ᱟᱭᱥᱣᱟ ᱱᱚᱣᱟ ᱠᱩᱨᱩᱢᱩᱴᱩ ᱟᱠᱟᱫ ᱟᱭ ᱟᱵᱚ ᱥᱟᱱᱛᱟᱲᱤ ᱯᱟᱹᱨᱥᱤ ᱞᱟᱦᱟᱱᱛᱤ ᱞᱟᱹᱜᱤᱫ᱾ ᱥᱩᱫᱷᱩ ᱟᱵᱚ ᱮᱞᱟᱠᱟ ᱥᱩᱢᱩᱝ ᱫᱚ ᱵᱟᱝ, ᱫᱷᱟᱹᱨᱛᱤ ᱡᱟᱠᱟᱛ ᱨᱮᱱᱟᱜ ᱠᱟᱛᱷᱟ ᱩᱭᱦᱟᱹᱨ ᱦᱩᱭᱩᱜᱼᱟ, ᱫᱷᱟᱹᱨᱛᱤ ᱨᱮᱱ ᱢᱟᱹᱱᱢᱤ ᱠᱚᱣᱟᱜ ᱠᱟᱛᱷᱟ ᱩᱭᱦᱟᱹᱨ ᱦᱩᱭᱩᱜᱼᱟ᱾ ᱟᱨ ᱢᱤᱫᱴᱮᱱ ᱚᱠᱛᱚ ᱫᱚ ᱥᱮᱴᱮᱨᱚᱜᱼᱟ, ᱟᱵᱚᱣᱟᱜ ᱥᱟᱱᱛᱟᱲᱤ ᱯᱟᱹᱨᱥᱤ ᱦᱚᱸ ᱫᱷᱟᱹᱨᱛᱤ ᱨᱮᱱᱟᱜ ᱥᱚᱨᱮᱥ ᱴᱷᱟᱶ ᱨᱮ ᱥᱮᱴᱮᱨᱟ᱾ ᱛᱚ ᱱᱚᱣᱟ ᱫᱚ ᱥᱩᱫᱷᱩ ᱟᱭᱥᱣᱟ ᱱᱤᱛᱚᱜ ᱠᱚᱢᱤᱴᱤ ᱨᱮ ᱢᱮᱱᱟᱜ ᱠᱚᱣᱟ ᱱᱩᱠᱩ ᱥᱩᱢᱩᱝᱟᱜ ᱠᱟᱹᱢᱤ ᱫᱚ ᱵᱟᱝ ᱠᱟᱱᱟ᱾ ᱛᱟᱢᱟᱢ ᱟᱵᱚᱨᱮᱱ ᱚᱱᱚᱞᱤᱭᱟᱹ ᱥᱟᱱᱟᱢ ᱠᱚᱣᱟᱜ ᱜᱚᱲᱚ ᱜᱚᱯᱚᱲᱚ ᱮᱠᱟᱞ ᱡᱟᱹᱨᱩᱲᱟ᱾ ᱟᱨ ᱥᱟᱱᱟᱢ ᱚᱱᱚᱞᱤᱭᱟᱹ ᱠᱚᱣᱟᱜ ᱜᱚᱲᱚ ᱜᱚᱯᱚᱲᱚ ᱛᱟᱞᱟ ᱛᱮᱜᱮ ᱱᱚᱣᱟ ᱠᱟᱹᱢᱤ ᱠᱚᱫᱚ ᱮᱠᱵᱟᱨ ᱥᱟᱹᱨᱤ ᱩᱛᱟᱹᱨ ᱡᱚᱜᱼᱟ ᱢᱮᱱᱛᱮ ᱤᱧᱟᱹᱜ ᱯᱟᱹᱛᱭᱟᱹᱣ ᱠᱟᱱᱟ᱾ ᱟᱨ ᱛᱮᱦᱮᱧ ᱱᱚᱰᱮ ᱟᱵᱚ ᱵᱚᱱ ᱧᱟᱢ ᱟᱠᱟᱫ ᱠᱚᱣᱟ, ᱱᱚᱰᱮ ᱮᱭᱟᱭ ᱦᱚᱲ ᱟᱵᱚ ᱮᱣᱟᱨᱰ ᱵᱚᱱ ᱪᱟᱞᱟᱜ ᱠᱚᱣᱟ, ᱢᱟᱱᱮ ᱮᱭᱟᱭ ᱦᱚᱲ ᱨᱮ ᱢᱤᱫ ᱦᱚᱲ ᱵᱟᱹᱱᱩᱜ ᱜᱮ ᱛᱟᱵᱚᱱ, ᱛᱩᱨᱩᱭ ᱦᱚᱲ ᱵᱚᱱ ᱮᱢᱟᱜ ᱠᱚᱣᱟ᱾ ᱚᱱᱟ ᱥᱟᱶ ᱥᱟᱶᱛᱮ ᱵᱟᱨ ᱦᱚᱲ ᱥᱟᱦᱤᱛᱛᱚ ᱮᱠᱟᱰᱮᱢᱤ ᱮᱣᱟᱨᱰ, ᱩᱱᱠᱩ ᱦᱚᱸᱵᱚᱱ ᱥᱟᱨᱦᱟᱣ ᱠᱮᱫ ᱠᱤᱱᱟ᱾ ᱢᱟᱹᱱ ᱢᱟᱱᱚᱛ ᱥᱟᱞᱟᱜ ᱤᱧ ᱦᱚᱸ ᱟᱨᱚ ᱥᱟᱨᱦᱟᱣ ᱤᱧ ᱪᱟᱞ ᱟᱹᱠᱤᱱ ᱠᱟᱱᱟ᱾ ᱱᱚᱰᱮ ᱟᱵᱚᱨᱮᱱ ᱡᱟᱦᱟᱸᱭ ᱯᱮᱲᱟ ᱞᱮᱠᱟᱛᱮ ᱵᱚᱱ ᱧᱟᱢ ᱟᱠᱟᱫ ᱠᱚᱣᱟ ᱩᱫᱚᱭᱱᱟᱛᱷ ᱢᱟᱹᱡᱷᱤ, ᱱᱚᱰᱮ ᱵᱚᱱ ᱧᱟᱢ ᱟᱠᱟᱫᱮᱭᱟ ᱨᱩᱯᱪᱟᱸᱫᱽ ᱦᱟᱸᱥᱫᱟ, ᱱᱚᱰᱮ ᱵᱚᱱ ᱧᱟᱢ ᱟᱠᱟᱫᱮᱭᱟ ᱯᱚᱫᱽᱢᱚᱥᱨᱤ ᱠᱟᱞᱤᱯᱚᱫᱚ ᱥᱚᱨᱮᱱ, ᱡᱟᱦᱟᱸᱭ ᱫᱚ ᱠᱷᱮᱨᱣᱟᱞ ᱥᱚᱨᱮᱱ ᱧᱩᱛᱩᱢ ᱛᱮᱵᱚᱱ ᱩᱨᱩᱢᱮᱭᱟ᱾ ᱱᱩᱠᱩ ᱠᱚ ᱤᱧ ᱯᱟᱦᱴᱟ ᱥᱮᱫ ᱠᱷᱚᱱᱟᱜ, ᱟᱭᱥᱣᱟ ᱯᱟᱦᱴᱟ ᱥᱮᱫ ᱠᱷᱚᱱ ᱥᱤᱵᱤᱞ ᱡᱚᱦᱟᱨ, ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱟᱨ ᱟᱵᱚ ᱡᱟᱦᱟᱸ ᱛᱤᱱᱟᱹᱜ ᱚᱱᱚᱞᱤᱭᱟᱹ ᱵᱚᱱ ᱥᱮᱴᱮᱨ ᱟᱠᱟᱱᱟ, ᱥᱟᱱᱟᱢ ᱠᱚᱜᱮ ᱟᱭᱥᱣᱟ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱢᱟᱱᱚᱛ ᱡᱚᱦᱟᱨ ᱪᱟᱞ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱠᱮᱜᱼᱟ᱾ ᱢᱟ ᱮᱱᱠᱷᱟᱱ ᱡᱚᱦᱟᱨ ᱜᱮ᱾